ᱴᱷᱤᱠ ᱜᱮᱭᱟ, ᱛᱮᱦᱮᱧ ᱥᱟᱱᱟᱢ ᱠᱚ ᱥᱟᱨᱦᱟᱣ ᱤᱧ ᱪᱟᱞ ᱟᱵᱚᱱ ᱠᱟᱱᱟ᱾ ᱛᱮᱦᱮᱧ ᱱᱚᱰᱮ ᱵᱚᱱ ᱧᱮᱞᱮᱫ ᱠᱚᱣᱟ, ᱟᱭᱢᱟ ᱰᱷᱮᱨ ᱜᱤᱫᱽᱨᱟᱹ ᱠᱚ ᱦᱮᱡ ᱠᱟᱱᱟ᱾ ᱱᱚᱣᱟ ᱫᱚ ᱥᱟᱱᱛᱟᱞ ᱠᱚᱞᱚᱱᱤ ᱰᱟᱹᱨ ᱵᱟᱹᱭᱥᱤ ᱟᱥᱩ ᱦᱚᱛᱮ ᱛᱮ ᱚᱨᱜᱟᱱᱟᱭᱤᱡᱽ ᱠᱟᱱᱟ᱾ ᱢᱤᱫ ᱫᱤᱱ ᱞᱟᱹᱜᱤᱫ ᱱᱚᱣᱟ ᱯᱷᱩᱴᱵᱚᱞ ᱥᱤᱞᱮᱠᱥᱚᱱ ᱴᱨᱟᱭᱟᱞ ᱦᱩᱭᱩᱜ ᱠᱟᱱᱟ᱾ ᱟᱨ ᱱᱚᱣᱟ ᱥᱤᱞᱮᱠᱥᱚᱱ ᱴᱨᱟᱭᱟᱞ ᱨᱮᱭᱟᱜ ᱩᱫᱽᱫᱮᱥᱥᱚ ᱜᱮ ᱱᱚᱣᱟ ᱜᱮ, ᱥᱟᱨᱱᱟ ᱥᱟᱱᱛᱟᱞ ᱯᱟᱹᱴᱷᱩᱣᱟᱹ ᱥᱟᱶᱛᱟ ᱫᱚ ᱱᱚᱣᱟᱭ ᱦᱩᱫᱤᱥ ᱠᱟᱫᱟ ᱟᱨ ᱠᱩᱠᱢᱩᱭᱮᱫ ᱠᱟᱱᱟ᱾ ᱛᱮᱦᱮᱧ ᱟᱵᱚ ᱥᱟᱱᱛᱟᱞ ᱵᱚᱭᱦᱟ ᱠᱚᱫᱚ ᱟᱹᱰᱤ ᱛᱮᱫ ᱠᱷᱮᱞᱟ ᱫᱷᱩᱞᱟ ᱨᱮ ᱟᱹᱰᱤ ᱛᱮᱫ ᱠᱚ ᱡᱷᱩᱠᱟᱹᱲ ᱜᱮᱭᱟ, ᱡᱷᱩᱠ ᱜᱮᱭᱟ ᱠᱚ᱾ ᱟᱨ ᱢᱮᱱᱠᱷᱟᱱ ᱩᱱᱠᱩ ᱩᱯᱚᱡᱩᱠᱛᱚ ᱵᱚᱭᱚᱥ ᱨᱮ, ᱩᱯᱚᱡᱩᱠᱛᱚ ᱴᱟᱭᱤᱢ ᱨᱮ ᱵᱟᱠᱚ ᱠᱷᱮᱞᱟᱜ ᱠᱟᱱᱛᱮ ᱢᱤᱢᱤᱫ ᱜᱚᱴᱮᱱ ᱢᱚᱡᱽ ᱯᱚᱡᱤᱥᱚᱱ ᱨᱮ ᱥᱮ ᱢᱤᱫᱴᱮᱱ ᱢᱚᱡᱽ ᱫᱟᱨᱡᱟ ᱨᱮ ᱵᱟᱠᱚ ᱥᱮᱱ ᱫᱟᱲᱮᱭᱟᱜ ᱠᱟᱱᱟ᱾ ᱟᱨ ᱚᱱᱟ ᱤᱭᱟᱹᱛᱮ ᱥᱟᱱᱛᱟᱲ ᱯᱞᱮᱭᱟᱨᱥ ᱠᱚ ᱛᱤᱱᱟᱹᱜ ᱢᱮᱱᱟᱜ ᱠᱚᱣᱟ, ᱩᱱᱠᱩᱣᱟᱜ ᱞᱟᱭᱤᱯᱷ ᱫᱚ ᱮᱠᱮᱱ ᱵᱮᱠᱟᱨ ᱦᱩᱭᱩᱜ ᱠᱟᱱ ᱛᱟᱠᱚᱣᱟ, ᱥᱯᱚᱭᱞᱚᱜ ᱠᱟᱱ ᱛᱟᱠᱚᱣᱟ, ᱟᱨ ᱴᱷᱤᱠ ᱡᱟᱭᱜᱟ ᱨᱮ ᱵᱟᱠᱚ ᱥᱮᱱ ᱥᱮᱴᱮᱨᱚᱜ ᱠᱟᱱᱟ᱾ ᱟᱨ ᱚᱱᱟ ᱤᱭᱟᱹᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱜᱚᱴᱟᱣ ᱠᱟᱫᱟ, ᱡᱮᱢᱚᱱ ᱱᱤᱛ ᱠᱷᱚᱱ ᱫᱚ ᱯᱷᱤᱞᱰ ᱫᱚ ᱡᱮᱢᱚᱱ ᱠᱟᱹᱴᱤᱡ ᱜᱤᱫᱽᱨᱟᱹᱣᱟᱜ ᱦᱩᱭᱩᱜ, ᱟᱱᱰᱟᱨ 13 ᱨᱮᱱ ᱦᱩᱭᱩᱜ, ᱟᱱᱰᱟᱨ 14, ᱟᱱᱰᱟᱨ 15 ᱠᱚᱨᱮᱱ ᱜᱤᱫᱽᱨᱟᱹ ᱠᱚ ᱠᱷᱮᱞᱟᱭ᱾ ᱟᱨ ᱚᱠᱚᱭ ᱫᱚ ᱡᱮᱢᱚᱱ ᱟᱠᱚᱣᱟᱜ ᱠᱮᱨᱤᱭᱟᱨ ᱠᱚ ᱚᱸᱰᱮ ᱠᱷᱚᱡ ᱠᱚ ᱵᱟᱪᱷᱟᱣ ᱫᱟᱲᱮᱭᱟᱛᱟ ᱠᱚ᱾ ᱟᱨ ᱢᱤᱫ ᱫᱤᱱ ᱦᱤᱞᱳᱜ ᱩᱱᱠᱩ ᱠᱷᱮᱞᱟ ᱫᱷᱩᱞᱟ ᱥᱮᱫ ᱛᱮ ᱯᱟᱲᱦᱟᱜ ᱠᱚ ᱟᱠᱚ ᱵᱟᱱᱟᱨ ᱱᱚᱣᱟ ᱠᱚ ᱵᱮᱱᱟᱣ ᱨᱟᱠᱟᱵ ᱛᱟᱠᱚ, ᱟᱨ ᱢᱤᱫ ᱫᱤᱱ ᱦᱤᱞᱳᱜ ᱱᱚᱣᱟ ᱥᱮᱫ ᱛᱮ ᱟᱠᱚᱣᱟᱜ ᱠᱮᱨᱤᱭᱟᱨ ᱠᱚ ᱵᱮᱱᱟᱣ ᱛᱟᱠᱚ᱾ ᱱᱚᱣᱟ ᱜᱮ ᱟᱥᱩᱣᱟᱜ ᱦᱩᱫᱤᱥ ᱡᱚᱝᱟᱜ ᱫᱚ ᱢᱮᱱᱟᱜᱼᱟ᱾ ᱟᱨ ᱚᱱᱟᱛᱮ ᱡᱟᱭᱜᱟ ᱡᱟᱭᱜᱟ ᱨᱮ, ᱚᱞ ᱟᱥᱟᱢ ᱨᱮ, ᱡᱚᱛᱚ ᱰᱤᱥᱴᱨᱤᱠ ᱨᱮ ᱥᱮᱱᱴᱨᱟᱞ ᱠᱚᱢᱤᱴᱤᱭᱟᱜ ᱱᱤᱨᱫᱮᱥ ᱞᱮᱠᱟᱛᱮ ᱴᱨᱟᱭᱟᱞ ᱠᱮᱢᱯ ᱠᱚ ᱦᱚᱪᱚᱭᱮᱫᱟ, ᱠᱚᱢᱯᱤᱴᱤᱥᱚᱱ ᱦᱩᱭ ᱦᱚᱪᱚᱭᱮᱫᱟ᱾ ᱟᱨ ᱚᱱᱟ ᱥᱮᱫ ᱛᱮ ᱫᱟᱨᱟᱭ ᱠᱟᱱ ᱫᱤᱱ ᱨᱮ ᱡᱮᱢᱚᱱ ᱟᱵᱚᱨᱮᱱ ᱠᱷᱮᱞᱳᱰᱤᱭᱟᱹ ᱠᱚ ᱡᱮᱢᱚᱱ ᱢᱚᱡᱽ ᱴᱷᱟᱹᱭ ᱠᱚ ᱧᱟᱢ ᱟᱨ ᱠᱚ ᱧᱮᱞ ᱧᱟᱢᱚᱜ ᱛᱟᱵᱚᱱ ᱞᱟᱹᱴᱩ ᱞᱟᱹᱴᱩ ᱠᱷᱮᱞᱟ ᱠᱚᱨᱮ, ᱡᱮᱞᱮᱠᱟ ᱰᱤᱥᱴᱨᱤᱠ, ᱥᱴᱮᱴ, ᱱᱮᱥᱱᱟᱞ, ᱤᱱᱴᱟᱨᱱᱮᱥᱱᱟᱞ ᱠᱷᱮᱞᱟ ᱠᱚᱨᱮ ᱠᱚ ᱟᱵᱚ ᱨᱮᱱ ᱯᱞᱮᱭᱟᱨᱥ ᱠᱚ ᱡᱮᱢᱚᱱ ᱠᱚ ᱧᱮᱞ ᱧᱟᱢᱚᱜ᱾ ᱱᱚᱣᱟ ᱥᱮᱫ ᱛᱮ ᱥᱟᱱᱛᱟᱞ ᱨᱮᱱ ᱡᱚᱛᱚ ᱦᱚᱲ ᱠᱚ ᱥᱠᱩᱞ ᱨᱮ ᱵᱚᱱ ᱢᱮ, ᱡᱮᱢᱚᱱ ᱟᱵᱚ ᱦᱚᱸ ᱛᱷᱚᱲᱟ ᱥᱚᱦᱚᱡᱳᱜᱽ ᱵᱚᱱ ᱮᱢ, ᱜᱚᱲᱚ ᱵᱚᱱ ᱮᱢᱚᱜ, ᱥᱟᱦᱚᱥ ᱯᱮ ᱮᱢᱟ ᱞᱮ, ᱩᱱᱠᱩ ᱜᱤᱫᱽᱨᱟᱹ ᱵᱮᱱᱟᱣ ᱨᱟᱠᱟᱵ ᱠᱚ ᱞᱟᱹᱜᱤᱫ ᱥᱟᱱᱟᱢ ᱠᱚ ᱡᱮᱢᱚᱱ ᱛᱷᱚᱲᱟ ᱵᱚᱱ ᱠᱩᱨᱩᱢᱩᱴᱩᱭ ᱛᱟᱵᱚᱱ᱾ ᱴᱷᱤᱠ ᱜᱮᱭᱟ? ᱡᱚᱛᱚ ᱠᱚ ᱡᱚᱦᱟᱨ᱾ ᱡᱚᱛᱚ ᱠᱚ ᱡᱚᱦᱟᱨ᱾ ᱤᱧ ᱜᱮ ᱥᱟᱱᱛᱟᱞ ᱠᱚᱞᱚᱱᱤ ᱟᱧᱪᱚᱞᱤᱠ ᱠᱚᱢᱤᱴᱤ ᱨᱮᱱ ᱡᱮᱱᱟᱨᱮᱞ ᱥᱮᱠᱨᱮᱴᱟᱨᱤ ᱥᱨᱤ ᱥᱚᱞᱚᱢᱚᱱ ᱢᱟᱨᱰᱤ᱾ ᱛᱮᱦᱮᱧ ᱥᱮᱱᱴᱨᱟᱞ ᱠᱚᱢᱤᱴᱤᱭᱟᱜ ᱱᱤᱨᱫᱮᱥ ᱞᱮᱠᱟᱛᱮ ᱥᱮ ᱰᱤᱥᱴᱨᱤᱠ ᱠᱚᱢᱤᱴᱤᱭᱟᱜ ᱱᱤᱨᱫᱮᱥ ᱞᱮᱠᱟᱛᱮ ᱱᱚᱰᱮ ᱥᱟᱱᱛᱟᱞ ᱠᱚᱞᱚᱱᱤ ᱟᱧᱪᱚᱞᱤᱠ ᱠᱚᱢᱤᱴᱤ ᱦᱚᱛᱮᱛᱮ ᱢᱤᱫ ᱫᱤᱱ ᱨᱮᱭᱟᱜ ᱯᱷᱩᱴᱵᱚᱞ ᱮᱱᱮᱡ, ᱚᱠᱟ ᱫᱚ ᱟᱱᱰᱟᱨ 13 ᱨᱮᱱ ᱜᱤᱫᱽᱨᱟᱹ ᱠᱚᱣᱟᱜ ᱠᱳᱪᱤᱝ ᱥᱮ ᱠᱳᱪᱤᱝ ᱦᱩᱭᱩᱜ ᱠᱟᱱᱟ ᱥᱮ ᱦᱩᱭ ᱯᱩᱨᱟᱹᱣ ᱞᱟᱹᱜᱤᱫ ᱛᱮᱦᱮᱧ᱾ ᱟᱨ ᱱᱚᱣᱟ ᱨᱮ ᱥᱟᱱᱛᱟᱞ ᱠᱚᱞᱚᱱᱤ ᱨᱮ ᱢᱮᱱᱟᱜ 43ᱴᱤ ᱨᱮᱵᱷᱮᱱᱤᱭᱩ ᱵᱷᱤᱞᱮᱡᱽ ᱨᱮᱱ ᱡᱚᱛᱚ ᱜᱤᱫᱽᱨᱟᱹ ᱠᱚ ᱥᱮᱴᱮᱨ ᱠᱚ ᱛᱟᱦᱮᱸ ᱠᱟᱱᱟ᱾ ᱟᱨ ᱱᱚᱣᱟ ᱠᱟᱹᱢᱤ ᱦᱚᱨᱟ ᱢᱚᱡᱽ ᱦᱩᱭ ᱯᱩᱨᱟᱹᱜ ᱠᱟᱱᱟ᱾ ᱟᱨ ᱥᱮᱱᱴᱨᱟᱞ ᱠᱚᱢᱤᱴᱤᱭᱟᱜ ᱚᱠᱟᱴᱟᱜ ᱱᱤᱨᱫᱮᱥ ᱞᱮᱠᱟᱛᱮ ᱛᱮᱦᱮᱧ ᱱᱚᱣᱟ ᱦᱩᱭᱩᱜ ᱠᱟᱱᱟ᱾